ᱱᱚᱣᱟ ᱫᱚ ᱪᱮᱫ ᱤᱧ ᱧᱮᱞ ᱧᱟᱢ ᱮᱫᱟ? ᱡᱟᱦᱟᱸᱭ ᱦᱚᱲ ᱵᱟᱝ ᱧᱮᱞ ᱠᱟᱠᱚ ᱨᱮᱭᱟᱜ ᱠᱟᱱᱟ ᱮᱜᱮᱨᱚᱜ ᱫᱚ᱾ ᱡᱟᱦᱟᱱᱟᱜ ᱫᱚ ᱩᱯᱟᱹᱭ ᱞᱟᱜᱟᱣ ᱜᱮ ᱦᱩᱭᱩᱜᱼᱟ᱾ ᱱᱩᱭ ᱦᱮᱨᱮᱞ ᱠᱷᱚᱡ ᱫᱩᱧ ᱫᱟᱲᱮᱭᱟᱜᱼᱟ ᱥᱮ ᱵᱟᱝ ᱫᱟᱞ ᱛᱟᱯᱟᱢ ᱛᱮᱫᱚ? ᱵᱚᱛᱚᱨ ᱧᱚᱜ ᱜᱤᱧ ᱵᱩᱡᱷᱟᱹᱣᱮᱫ ᱠᱟᱱ᱾ ᱮᱜᱮᱨᱚᱜ ᱠᱟᱱᱟ ᱵᱮᱱ, ᱮᱜᱮᱨᱚᱜ ᱠᱟᱱᱟ ᱵᱮᱱ᱾ ᱦᱮᱸ᱾ ᱫᱮᱞᱟ, ᱫᱮᱞᱟ, ᱫᱩ ᱫᱟᱞᱚᱜ ᱵᱮᱱ, ᱫᱩ᱾ ᱤᱧ ᱫᱚ ᱵᱟᱹᱧ ᱫᱟᱲᱮᱭᱟᱭᱟ᱾ ᱵᱟᱢ ᱫᱟᱲᱮᱭᱟᱜ ᱠᱷᱟᱡ ᱪᱮᱫ ᱵᱮᱱ ᱫᱚ ᱮᱜᱮᱨᱚᱜ ᱠᱟᱱᱟ, ᱫᱩ? ᱵᱟᱹᱧ ᱪᱟᱞᱟᱜᱼᱟ ᱤᱧ ᱫᱚ᱾ ᱟᱨ ᱡᱚᱴᱮᱫ ᱥᱮ ᱡᱚᱴᱮᱫ ᱜᱤᱧᱟ, ᱵᱟᱹᱧ ᱤᱠᱟᱹᱭᱟ, ᱰᱟᱴᱟ ᱥᱮ ᱰᱟᱴᱟᱧ ᱛᱟᱲᱟᱢ ᱧᱩᱨ ᱛᱟᱭᱟ᱾ ᱦᱤᱡᱩᱜ ᱢᱮᱥᱮ, ᱦᱤᱡᱩᱜ ᱢᱮ, ᱦᱤᱡᱩᱜ᱾ ᱢᱤᱫᱴᱮᱱ ᱟᱢ ᱫᱚ ᱠᱟᱹᱢᱤ ᱢᱮ᱾ ᱢᱟ ᱫᱟᱞᱚᱜ ᱵᱮᱱ᱾ ᱢᱟ ᱥᱮᱭᱟ, ᱤᱧᱟᱹᱜ ᱦᱚᱲᱢᱚ ᱨᱮ ᱴᱷᱮᱸᱜᱟ ᱨᱟᱠᱟᱵ ᱥᱮ ᱨᱟᱠᱟᱵ ᱞᱟᱜᱟᱭ ᱢᱮ᱾ ᱟᱦᱟᱦᱟ! ᱱᱤᱛᱚᱜ ᱦᱟᱸᱜ ᱢᱟᱡᱟ ᱵᱩᱡᱷᱟᱹᱜᱼᱟ᱾ ᱢᱟ ᱥᱮᱭᱟ, ᱢᱟ ᱰᱮ ᱰᱮ ᱨᱟᱠᱟᱵ ᱛᱚ ᱨᱟᱠᱟᱵ ᱞᱟᱜᱟᱣᱟᱭ ᱢᱮ ᱴᱷᱮᱸᱜᱟ᱾ ᱟᱦᱟ! ᱱᱤᱛᱚᱜ ᱦᱟᱸᱜ ᱧᱮᱞ ᱨᱮ ᱢᱟᱡᱟ ᱵᱩᱡᱷᱟᱹᱜᱼᱟ᱾